ᱵᱟᱵᱚᱱ ᱵᱟᱲᱟᱭᱟ, ᱟᱵᱚᱣᱟᱜ ᱯᱟᱹᱨᱥᱤ ᱛᱮ ᱟᱹᱰᱤ ᱦᱚᱲ ᱠᱚ ᱵᱟᱲᱟᱭᱟ ᱚᱞᱚᱜ, ᱵᱟᱹᱠᱤ ᱦᱤᱱᱫᱤ, ᱤᱝᱞᱤᱥ ᱵᱟᱝ ᱮᱴᱟᱜ ᱛᱮᱢᱟ ᱵᱚᱱ ᱯᱟᱲᱦᱟᱣ ᱟᱠᱟᱱᱟ, ᱮᱱ ᱨᱮᱦᱚᱸ ᱟᱹᱰᱤ ᱦᱚᱲ ᱫᱚ ᱦᱤᱱᱫᱤ ᱤᱝᱞᱤᱥ ᱦᱚᱸ ᱵᱟᱠᱚ ᱵᱟᱲᱟᱭᱟ, ᱛᱚᱵᱮ ᱯᱟᱹᱨᱥᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ, ᱟᱵᱚᱣᱟᱜ ᱪᱤᱠᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ᱾ ᱛᱚ ᱪᱤᱠᱤ ᱛᱮ ᱠᱷᱟᱱ ᱫᱚ ᱟᱵᱚᱣᱟᱜ ᱪᱮᱫ ᱨᱩᱞ ᱨᱮᱜᱩᱞᱮᱥᱚᱱ, ᱫᱤᱥᱚᱢ ᱪᱟᱞᱟᱣ ᱞᱟᱹᱜᱤᱫ ᱪᱮᱫ ᱨᱩᱞ ᱨᱮᱜᱩᱞᱮᱥᱚᱱ ᱢᱮᱱᱟᱜᱼᱟ, ᱪᱮᱫ ᱟᱵᱚ ᱞᱟᱹᱜᱤᱫ ᱢᱮᱱᱟᱜᱼᱟ, ᱚᱱᱟ ᱠᱚᱠᱚ ᱪᱮᱫ ᱡᱚᱝᱟ᱾ ᱚᱱᱟ ᱠᱷᱟᱹᱛᱤᱨ ᱦᱚᱸ ᱛᱤᱱ ᱡᱚᱦᱚᱜ ᱤᱧ ᱯᱨᱮᱥᱤᱰᱮᱱᱴ ᱤᱧ ᱵᱮᱱᱟᱣ ᱮᱱᱟᱹᱧ, ᱤᱧ ᱵᱟᱲᱟᱭᱟᱹᱧ ᱡᱮ ᱟᱵᱚᱨᱮᱱ ᱦᱚᱲ ᱫᱚ ᱨᱩᱞ ᱨᱮᱜᱩᱞᱮᱥᱚᱱ ᱵᱟᱝ ᱵᱟᱲᱟᱭ ᱛᱮ, ᱪᱮᱫ ᱦᱚᱸ ᱟᱹᱨᱤᱪᱟᱹᱞᱤ ᱫᱤᱥᱚᱢ ᱪᱟᱞᱟᱣ ᱨᱮᱭᱟᱜ ᱵᱟᱝ ᱵᱟᱲᱟᱭ ᱛᱮ ᱟᱹᱰᱤ ᱦᱚᱲ ᱵᱮᱜᱩᱱᱟᱹ ᱦᱚᱲ ᱠᱚᱦᱚᱸ ᱟᱵᱚᱣᱟᱜ ᱡᱮᱞ ᱠᱚᱨᱮ ᱠᱚ ᱛᱟᱦᱮᱸ ᱠᱟᱱᱟ᱾ ᱵᱷᱟᱨᱚᱛ ᱡᱟᱠᱟᱛ ᱥᱟᱱᱛᱚᱞᱚᱱᱤᱭᱟᱹ ᱜᱟᱶᱛᱟ ᱟᱨ ᱵᱟᱝ ᱡᱟᱦᱮᱨ ᱜᱟᱲ ᱠᱩᱢᱩᱴ ᱠᱚᱨᱚᱱᱰᱤᱭᱟᱹ ᱡᱟᱢᱥᱮᱫᱽᱯᱩᱨ ᱦᱚᱛᱮᱛᱮ ᱥᱟᱯᱲᱟᱣ ᱟᱠᱟᱱ ᱚᱞᱪᱤᱠᱤ ᱥᱤᱨᱡᱚᱱ ᱨᱮᱱᱟᱜ 100 ᱥᱮᱨᱢᱟ ᱢᱟᱱᱟᱣ ᱟᱠᱷᱲᱟ ᱨᱮᱱᱟᱜ ᱢᱩᱲᱭᱟᱹᱣ ᱟᱠᱷᱲᱟ ᱨᱮ ᱢᱟᱹᱱ ᱢᱟᱹᱪᱤ ᱨᱮ ᱫᱩᱲᱩᱵ ᱟᱠᱟᱱ ᱡᱷᱟᱨᱠᱷᱚᱸᱰ ᱯᱚᱱᱚᱛ ᱨᱤᱱᱤᱡ ᱜᱚᱵᱷᱚᱨᱱᱚᱨ ᱥᱨᱤ ᱥᱚᱱᱛᱳᱥ ᱠᱩᱢᱟᱨ ᱜᱟᱝᱜᱣᱟᱨ ᱡᱤ, ᱥᱤᱨᱟᱹ ᱢᱚᱱᱛᱨᱤ ᱢᱟᱹᱱ ᱦᱮᱢᱚᱱᱛ ᱥᱚᱨᱮᱱ ᱜᱚᱢᱠᱮ, ᱥᱨᱤ ᱠᱟᱲᱤᱯᱚᱫ ᱥᱚᱨᱮᱱ, MP Lok Sabha Jhargram, Shri Lakshman Kisku, President, All India Santali Writers Association, Shri C.R. Majhi, President, ᱡᱟᱦᱮᱨ ᱛᱷᱟᱱ ᱠᱚᱢᱤᱴᱤ, ᱵᱷᱟᱨᱚᱛ ᱡᱟᱠᱟᱛ ᱥᱟᱱᱛᱟᱲᱤ ᱚᱞᱚᱱᱤᱭᱟᱹ ᱜᱟᱶᱛᱟ ᱟᱨ ᱡᱟᱦᱮᱨ ᱛᱷᱟᱱ ᱠᱚᱢᱤᱴᱤ ᱨᱮᱱ ᱥᱟᱱᱟᱢ ᱥᱚᱦᱮᱫ ᱠᱚ, ᱢᱟᱱᱛᱟᱱ ᱢᱟᱱᱛᱟᱹᱱᱤ ᱠᱚ, ᱳᱰᱤᱥᱟ, ᱡᱷᱟᱨᱠᱷᱚᱸᱰ, ᱵᱤᱦᱟᱨ, ᱵᱮᱝᱜᱚᱞ, ᱟᱥᱟᱢ ᱟᱨ ᱵᱟᱝ ᱵᱷᱟᱨᱚᱛ ᱵᱟᱦᱟᱨᱤ ᱨᱤᱱ ᱢᱟᱱᱛᱟᱱ ᱟᱨ ᱢᱟᱱᱛᱟᱹᱱᱤ ᱠᱚ ᱦᱮᱡ ᱟᱠᱟᱱ ᱡᱚᱛᱚ ᱠᱚᱜᱮ ᱤᱧᱟᱹᱜ ᱞᱟᱥᱟᱬᱦᱮᱫ ᱡᱚᱦᱟᱨ᱾ ᱱᱚᱰᱮ ᱦᱤᱡᱩᱜ ᱢᱟᱲᱟᱝ ᱨᱮ ᱡᱟᱦᱮᱨ ᱟᱭᱳ ᱢᱟᱨᱟᱝ ᱵᱩᱨᱩ ᱛᱤᱠᱤᱱᱟᱜ ᱯᱟᱸᱡᱟ ᱯᱚᱨᱟᱭᱱᱤ ᱨᱮ ᱡᱮᱛᱮ ᱜᱮᱵᱚᱱ ᱡᱚᱦᱟᱨ ᱠᱮᱜᱼᱟ, ᱤᱧ ᱦᱚᱧ ᱡᱚᱦᱟᱨ ᱠᱮᱜᱼᱟ᱾ ᱟᱨ ᱯᱟᱹᱨᱥᱤ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱴᱷᱟᱹᱱ ᱨᱮᱦᱚᱸ ᱵᱟᱦᱟ ᱢᱟᱞᱟᱧ ᱟᱨᱟᱣ ᱠᱮᱜᱼᱟ, ᱟᱯᱮ ᱦᱚᱸᱯᱮ ᱟᱨᱟᱣ ᱞᱮᱫᱟ᱾ ᱥᱟᱱᱛᱟᱲ ᱡᱟᱹᱛᱤ ᱨᱮᱭᱟᱜ ᱟᱭᱰᱮᱱᱴᱤᱴᱤ, ᱯᱨᱟᱭᱤᱰᱱᱮᱥ ᱮᱠᱡᱤᱥᱴᱮᱱᱥᱤ ᱟᱨ ᱵᱟᱝ ᱥᱮᱞᱯᱷ ᱨᱮᱥᱯᱮᱠᱴ ᱵᱟᱲᱦᱟᱣ ᱞᱟᱹᱜᱤᱫ ᱛᱮ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱤᱭᱟᱹ ᱫᱷᱟᱣ ᱢᱟ 100 ᱥᱮᱨᱢᱟ ᱯᱩᱨᱟᱹᱣᱮᱱᱟ, ᱞᱮᱠᱤᱱ ᱦᱟᱨ ᱥᱟᱞ ᱡᱮᱛᱮ ᱥᱮᱨᱢᱟ ᱜᱮ ᱛᱤᱱ ᱵᱟᱝ ᱳᱰᱤᱥᱟ ᱨᱮ, ᱚᱠᱟ ᱡᱚᱦᱚᱜ ᱟᱥᱟᱢ ᱨᱮ, ᱚᱠᱟ ᱡᱚᱦᱚᱜ ᱵᱮᱝᱜᱚᱞ ᱨᱮ, ᱚᱠᱟ ᱡᱚᱦᱚᱜ ᱦᱟᱸᱰᱮ ᱱᱟᱰᱮ ᱟᱠᱚᱣᱟᱜ ᱯᱟᱹᱨᱥᱤ ᱢᱟᱦᱟ ᱠᱚ ᱢᱟᱱᱟᱣᱮᱫᱼᱟ᱾ ᱟᱨ ᱵᱟᱝ ᱨᱟᱭᱴᱟᱨᱥ ᱮᱥᱳᱥᱤᱭᱮᱥᱚᱱ ᱨᱮᱭᱟᱜ ᱢᱤᱫᱩᱱ ᱠᱚ ᱫᱚᱦᱚᱭᱮᱫᱼᱟ᱾ ᱤᱧ ᱵᱟᱰᱟᱭᱟᱹᱧ ᱱᱩᱠᱩ ᱵᱚᱭᱦᱟ ᱠᱚᱫᱚ ᱟᱹᱰᱤ ᱟᱹᱰᱤ ᱠᱟᱹᱢᱤ ᱨᱮ, ᱥᱚᱨᱠᱟᱨᱤ ᱨᱮᱭᱟᱜ ᱠᱟᱹᱢᱤ ᱦᱚᱨᱟ ᱨᱮ ᱢᱮᱱᱟᱜ ᱠᱚᱣᱟ ᱟᱫᱷᱟᱱ ᱠᱚᱫᱚ᱾ ᱮᱱ ᱨᱮᱦᱚᱸ ᱜᱮ ᱚᱠᱛᱚ ᱨᱮᱡ ᱠᱟᱛᱮ, ᱟᱠᱚᱣᱟᱜ ᱠᱟᱹᱢᱤ ᱠᱷᱚᱱᱟᱜ ᱚᱠᱛᱚ ᱨᱮᱡ ᱠᱟᱛᱮ ᱡᱮ ᱱᱚᱣᱟ ᱥᱟᱶᱛᱟ ᱞᱟᱹᱜᱤᱫ ᱠᱚ ᱠᱟᱹᱢᱤᱭᱟ, ᱥᱟᱶᱛᱟ ᱩᱛᱷᱟᱹᱱ ᱞᱟᱹᱜᱤᱫ, ᱚᱞ ᱪᱤᱠᱤ ᱟᱨᱦᱚᱸ ᱞᱟᱦᱟᱭ ᱞᱟᱹᱜᱤᱫ ᱠᱚ ᱩᱭᱦᱟᱹᱨᱮᱜᱼᱟ, ᱚᱱᱟ ᱢᱮᱱᱛᱮ ᱟᱹᱰᱤ ᱟᱹᱰᱤᱧ ᱥᱟᱨᱦᱟᱣ ᱠᱚᱣᱟ᱾ ᱛᱮᱦᱮᱧ ᱚᱞ ᱪᱤᱠᱤ ᱡᱟᱦᱟᱸ ᱠᱤᱱ ᱩᱛᱱᱟᱹᱣ ᱠᱮᱜᱼᱟ ᱜᱩᱨᱩ ᱜᱚᱢᱠᱮ ᱛᱤᱠᱤᱱ, ᱩᱱᱠᱤᱱᱟᱜ ᱠᱟᱹᱢᱤ ᱦᱚᱨᱟ ᱟᱨ ᱜᱮ ᱢᱟᱲᱟᱝ ᱞᱟᱹᱜᱤᱫ ᱠᱷᱟᱱ ᱫᱚ ᱡᱮᱛᱮ ᱦᱚᱲᱟᱜ ᱡᱚ ᱠᱩᱨᱩᱢᱩᱴᱩ, ᱱᱚᱣᱟ ᱡᱚᱛᱚ ᱦᱚᱲᱟᱜ ᱠᱩᱨᱩᱢᱩᱴᱩ ᱫᱚ ᱠᱮᱵᱚᱞ ᱚᱞᱪᱤᱠᱤ ᱢᱟᱱᱚᱛ ᱫᱚ ᱵᱟᱝ ᱠᱟᱱᱟ, ᱩᱛᱱᱟᱹᱣ ᱫᱚ ᱵᱟᱝ ᱠᱟᱱᱟ, ᱱᱚᱣᱟ ᱫᱚ ᱚᱞᱪᱤᱠᱤ ᱠᱮᱴᱮᱡ ᱵᱟᱝ ᱫᱚᱲᱦᱚ ᱨᱮᱭᱟᱜ ᱢᱟᱱᱚᱛ ᱠᱟᱱᱟ᱾ ᱛᱮᱦᱮᱧ ᱟᱵᱚ ᱡᱮᱛᱮ ᱦᱚᱲ ᱵᱚᱱ ᱵᱟᱲᱟᱭᱟ ᱡᱮ ᱪᱟᱞᱟᱣᱮᱱ ᱦᱟᱯᱛᱟ ᱰᱤᱥᱮᱢᱵᱚᱨ 25 ᱨᱮ ᱡᱟᱦᱟᱸ ᱛᱤᱱ ᱦᱤᱞᱳᱜ ᱚᱴᱚᱞ ᱵᱤᱦᱟᱨᱤ ᱵᱟᱡᱽᱯᱮᱭᱤ ᱛᱤᱠᱤᱱᱟᱜ ᱡᱟᱱᱟᱢ ᱢᱟᱦᱟ ᱛᱟᱦᱮᱸ ᱠᱟᱱᱟ᱾ ᱩᱱᱠᱤᱱ ᱦᱚᱸ 100 ᱥᱮᱨᱢᱟ ᱡᱟᱱᱟᱢ ᱢᱟᱦᱟ ᱩᱱᱠᱤᱭᱟᱜ ᱦᱚᱸ ᱢᱟᱱᱟᱣ ᱦᱩᱭᱩᱜ ᱠᱟᱱ ᱛᱟᱦᱮᱸᱫ᱾ ᱟᱨ ᱵᱟᱝ ᱟᱵᱚᱣᱟᱜ ᱦᱚᱸ ᱚᱞᱪᱤᱠᱤ ᱨᱮᱭᱟᱜ 100 ᱥᱮᱨᱢᱟ ᱱᱤᱛᱚᱜ ᱰᱤᱥᱮᱢᱵᱚᱨ ᱨᱮ ᱯᱟᱞᱮ ᱱᱚᱣᱟ ᱫᱚ ᱢᱩᱪᱟᱹᱫ ᱮᱱᱟ, ᱢᱤᱫ ᱥᱮᱨᱢᱟ ᱢᱟᱲᱟᱝ ᱠᱷᱚᱱ ᱮᱦᱚᱵ ᱟᱠᱟᱱᱟ᱾ ᱚᱱᱠᱟᱱ ᱵᱮᱲᱟ ᱨᱮ ᱥᱚᱝᱵᱤᱫᱷᱟᱱ ᱚᱞᱪᱤᱠᱤ ᱛᱮ ᱚᱞ ᱩᱛᱱᱟᱹᱣ ᱮᱱᱟ᱾ ᱚᱞ ᱩᱛᱱᱟᱹᱣ ᱫᱚ ᱚᱱᱟ ᱦᱚᱸ ᱢᱤᱫᱴᱟᱝ ᱜᱮ ᱟᱵᱚᱣᱟᱜ ᱥᱟᱱᱛᱟᱲ ᱥᱚᱢᱟᱡᱽ ᱢᱟᱲᱟᱝ ᱨᱮᱭᱟᱜ ᱢᱤᱫᱴᱟᱝ ᱯᱮᱡᱽ, ᱢᱤᱫᱴᱟᱝ ᱯᱷᱚᱨᱫᱚ ᱠᱟᱱᱟ, ᱫᱚᱲᱦᱚ ᱨᱮᱭᱟᱜ ᱵᱟᱝ ᱠᱮᱴᱮᱡ ᱨᱮᱭᱟᱜ᱾ ᱚᱱᱟ ᱢᱮᱱᱛᱮ Department Law and Justice Minister ᱩᱱᱠᱤᱱᱤᱧ ᱢᱮᱛᱟᱜ ᱠᱤᱱᱟ, ᱟᱵᱚ ᱥᱟᱱᱛᱟᱲ ᱦᱚᱸ ᱦᱩᱭᱩᱜ ᱫᱚᱨᱠᱟᱨ ᱜᱮ᱾ ᱪᱮᱠᱟᱛᱮ 8 ᱥᱤᱰᱩᱞ ᱨᱮ ᱟᱵᱚᱣᱟᱜ ᱥᱟᱱᱛᱟᱲ ᱚᱞᱪᱤᱠᱤ ᱥᱮᱞᱮᱫ ᱟᱠᱟᱱᱟ, ᱛᱚ 8 ᱥᱤᱰᱩᱞ ᱨᱮ ᱡᱟᱦᱟᱸ ᱛᱤᱱᱟᱹᱜ ᱟᱵᱚᱣᱟᱜ ᱮᱴᱟᱜ ᱯᱟᱹᱨᱥᱤ ᱠᱚ ᱢᱮᱱᱟᱜᱼᱟ, ᱱᱚᱣᱟ ᱦᱚᱸ ᱦᱩᱭᱩᱜ ᱫᱚᱨᱠᱟᱨ ᱜᱮ᱾ ᱱᱚᱣᱟ ᱦᱚᱸ ᱥᱚᱝᱵᱤᱫᱷᱟᱱ ᱪᱤᱠᱟᱹᱛᱮ ᱤᱧ, ᱟᱵᱚᱱ ᱵᱟᱲᱟᱭᱟ, ᱟᱵᱚᱣᱟᱜ ᱯᱟᱹᱨᱥᱤ ᱛᱮ ᱟᱹᱰᱤ ᱦᱚᱲ ᱠᱚ ᱵᱟᱲᱟᱭᱟ ᱚᱞᱚᱜ, ᱵᱟᱹᱠᱤ ᱦᱤᱱᱫᱤ, ᱤᱝᱞᱤᱥ ᱵᱟᱝ ᱮᱴᱟᱜ ᱛᱮᱢᱟ ᱵᱚᱱ ᱯᱟᱲᱦᱟᱣ ᱟᱠᱟᱱᱟ, ᱮᱱ ᱨᱮᱦᱚᱸ ᱟᱹᱰᱤ ᱦᱚᱲ ᱫᱚ ᱦᱤᱱᱫᱤ, ᱤᱝᱞᱤᱥ ᱦᱚᱸ ᱵᱟᱠᱚ ᱵᱟᱲᱟᱭᱟ, ᱛᱚᱵᱮ ᱯᱟᱹᱨᱥᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ, ᱟᱵᱚᱣᱟᱜ ᱪᱤᱠᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ᱾ ᱛᱚ ᱪᱤᱠᱤ ᱛᱮ ᱠᱷᱟᱱ ᱫᱚ ᱟᱵᱚᱣᱟᱜ ᱪᱮᱫ ᱨᱩᱞ ᱨᱮᱜᱩᱞᱮᱥᱚᱱ, ᱫᱤᱥᱚᱢ ᱪᱟᱞᱟᱣ ᱞᱟᱹᱜᱤᱫ ᱪᱮᱫ ᱨᱩᱞ ᱨᱮᱜᱩᱞᱮᱥᱚᱱ ᱢᱮᱱᱟᱜᱼᱟ, ᱪᱮᱫ ᱟᱵᱚ ᱞᱟᱹᱜᱤᱫ ᱢᱮᱱᱟᱜᱼᱟ, ᱚᱱᱟ ᱠᱚᱠᱚ ᱪᱮᱫ ᱡᱚᱝ ᱢᱟ᱾ ᱚᱱᱟ ᱠᱷᱟᱹᱛᱤᱨ ᱦᱚᱸ ᱛᱤᱱ ᱡᱚᱦᱚᱜ ᱤᱧ ᱯᱨᱮᱥᱤᱰᱮᱱᱴ ᱤᱧ ᱵᱮᱱᱟᱣ ᱮᱱᱟᱹᱧ, ᱤᱧ ᱵᱟᱲᱟᱭᱟᱹᱧ ᱡᱮ ᱟᱵᱚᱨᱮᱱ ᱦᱚᱲ ᱫᱚ ᱨᱩᱞ ᱨᱮᱜᱩᱞᱮᱥᱚᱱ ᱵᱟᱝ ᱵᱟᱲᱟᱭ ᱛᱮ, ᱪᱮᱫ ᱦᱚᱸ ᱟᱹᱨᱤᱪᱟᱹᱞᱤ ᱫᱤᱥᱚᱢ ᱪᱟᱞᱟᱣ ᱨᱮᱭᱟᱜ ᱵᱟᱝ ᱵᱟᱲᱟᱭ ᱛᱮ, ᱟᱹᱰᱤ ᱦᱚᱲ ᱵᱮᱜᱩᱱᱟᱹ ᱦᱚᱲ ᱠᱚᱦᱚᱸ ᱟᱵᱚᱣᱟᱜ ᱡᱮᱞ ᱠᱚᱨᱮ ᱠᱚ ᱛᱟᱦᱮᱸ ᱠᱟᱱᱟ᱾ ᱟᱫᱚ ᱤᱧ ᱫᱩᱧ ᱢᱮᱛᱟ ᱠᱚ ᱠᱟᱱᱟ ᱡᱮ ᱟᱞᱮᱨᱮᱱ ᱦᱚᱲ ᱫᱚ ᱟᱠᱚᱣᱟᱜ ᱯᱷᱟᱱᱰᱟᱢᱮᱱᱴᱟᱞ ᱨᱟᱭᱤᱴ ᱪᱮᱫ, ᱯᱷᱟᱱᱰᱟᱢᱮᱱᱴᱟᱞ ᱰᱤᱭᱩᱴᱤ ᱪᱮᱫ, ᱚᱱᱟ ᱦᱚᱸ ᱱᱤᱛ ᱦᱚᱸ ᱵᱟᱠᱚ ᱵᱟᱲᱟᱭᱟ᱾ ᱟᱯᱮ ᱡᱩᱫᱤ ᱚᱱᱟ ᱵᱟᱵᱚᱱ ᱪᱮᱫ ᱟᱠᱚᱣᱟ, ᱵᱟᱵᱚᱱ ᱵᱟᱲᱟᱭ ᱫᱟᱲᱮᱭᱟᱠᱚᱣᱟ, ᱪᱮᱠᱟᱛᱮ ᱚᱞ ᱱᱤᱛᱚᱜ ᱵᱷᱳᱨ ᱟᱵᱚ ᱡᱟᱦᱟᱸ ᱛᱤᱱᱟᱹᱜ ᱥᱤᱠᱷᱱᱟᱹᱛ ᱨᱮᱭᱟᱜ ᱠᱟᱛᱷᱟ, ᱩᱱᱠᱩ ᱠᱚ ᱩᱱᱟᱹᱜ ᱫᱩᱨ ᱵᱟᱵᱚ ᱥᱤᱠᱷᱱᱟᱹᱛ ᱫᱟᱲᱮᱭᱟᱠᱟᱣᱫᱟ᱾ ᱚᱱᱟ ᱠᱷᱟᱹᱛᱤᱨ ᱫᱚ ᱟᱠᱚᱣᱟᱜ ᱵᱷᱟᱥᱟ ᱛᱮ ᱡᱩᱫᱤ ᱵᱚᱱ ᱚᱱᱟ ᱵᱚᱱ ᱡᱟᱦᱟᱱᱟᱜ ᱨᱟᱭ ᱵᱚ ᱮᱢᱟ, ᱵᱟᱠᱷᱟᱱ ᱨᱩᱞ ᱨᱮᱜᱩᱞᱮᱥᱚᱱ ᱵᱚᱱ ᱵᱮᱱᱟᱣ ᱠᱟᱛᱮ ᱩᱱᱠᱩ ᱴᱷᱮᱱ ᱵᱚᱱ ᱥᱮᱴᱮᱨᱟ, ᱤᱱᱟᱹ ᱠᱷᱟᱱ ᱫᱚ ᱩᱱᱠᱩ ᱦᱚᱸᱠᱚ ᱵᱟᱲᱟᱭ ᱫᱟᱲᱮᱭᱟᱜᱼᱟ᱾ ᱟᱨ ᱟᱠᱚ ᱦᱚᱸ ᱡᱟᱦᱟᱱᱟᱜ ᱵᱮᱵᱟᱹᱲᱤᱡ ᱠᱟᱹᱢᱤ ᱴᱷᱮᱱ ᱠᱚ ᱥᱟᱦᱟᱜᱼᱟ᱾ ᱟᱨ ᱵᱟᱠᱷᱟᱱ ᱫᱚ ᱵᱮᱵᱟᱹᱲᱤᱡ ᱵᱟᱝ ᱠᱟᱹᱢᱤ ᱠᱟᱛᱮ ᱦᱚᱸ ᱢᱤᱢᱤᱫ ᱫᱷᱟᱣ ᱫᱚ ᱩᱱᱠᱩ ᱦᱚᱸ ᱚᱱᱟ ᱵᱮᱵᱟᱹᱲᱤᱡ ᱨᱮᱠᱚ ᱞᱮᱠᱷᱟ ᱠᱚᱛᱮ ᱠᱚ ᱤᱫᱤᱭᱮᱫ ᱠᱚᱣᱟ᱾ ᱚᱱᱟ ᱟᱹᱰᱤ ᱜᱮᱞᱮ ᱵᱤᱞᱤ ᱟᱠᱟᱱᱟ᱾ ᱟᱹᱰᱤ ᱜᱟᱱ ᱜᱮ ᱥᱚᱨᱠᱟᱨᱮ ᱟᱸᱡᱚᱢ ᱟᱠᱟᱫᱼᱟ᱾ ᱚᱱᱟ ᱢᱮᱱᱛᱮ ᱚᱱᱟ ᱴᱷᱟᱶ ᱨᱤᱧ ᱥᱮᱴᱮᱨ ᱟᱠᱟᱱ, ᱡᱟᱦᱟᱸ ᱠᱤ ᱟᱯᱮᱭᱟᱜ ᱥᱟᱱᱛᱟᱲ ᱦᱚᱯᱚᱱ ᱠᱚᱣᱟᱜ ᱜᱚᱨᱚᱡᱽ ᱫᱩᱞᱟᱹᱲ ᱟᱨ ᱡᱟᱦᱮᱨ ᱟᱭᱳ ᱢᱟᱨᱟᱝ ᱵᱩᱨᱩ ᱠᱚᱣᱟᱜ ᱛᱷᱩᱢ ᱜᱤᱧ ᱢᱟᱱᱟᱣᱟ ᱱᱚᱣᱟ ᱫᱚ᱾ ᱪᱤᱠᱟᱹᱛᱮ ᱤᱧ ᱫᱚ ᱚᱠᱟ ᱠᱷᱚᱱᱟᱜ ᱤᱧ ᱚᱯᱮᱞ ᱟᱠᱟᱱᱟ ᱟᱨ ᱚᱠᱟᱨᱤᱧ ᱥᱮᱴᱮᱨ ᱟᱠᱟᱱᱟ, ᱚᱱᱟ ᱫᱚ ᱩᱱᱠᱩᱣᱟᱜ ᱦᱚᱨ ᱰᱟᱦᱟᱨ, ᱩᱱᱠᱩᱣᱟᱜ ᱥᱩᱛᱩᱜ, ᱵᱚᱸᱜᱟ ᱵᱩᱨᱩ ᱠᱚᱣᱟᱜ ᱥᱩᱛᱩᱜ, ᱵᱚᱸᱜᱟ ᱵᱩᱨᱩ ᱠᱚᱣᱟᱜ ᱟᱹᱭᱩᱨ ᱫᱟᱲᱮ ᱜᱮ ᱟᱨ ᱟᱯᱮᱭᱟᱜ ᱜᱚᱨᱚᱡᱽ ᱫᱩᱞᱟᱹᱲ ᱜᱮ ᱱᱚᱰᱮ ᱫᱚᱭ ᱥᱮᱴᱮᱨ ᱟᱠᱟᱫ ᱤᱧᱟᱹ᱾ ᱟᱫᱚ ᱤᱧᱟᱹᱜ ᱠᱟᱹᱢᱤ ᱠᱟᱱᱟ, ᱡᱟᱦᱟᱸ ᱛᱤᱱᱟᱹᱜ ᱤᱧ ᱫᱟᱲᱮᱭᱟᱜᱼᱟ ᱥᱟᱶᱛᱟ ᱞᱟᱹᱜᱤᱫ ᱟᱨ ᱪᱤᱠᱤ ᱞᱟᱹᱜᱤᱫ, ᱵᱟᱝ ᱥᱟᱶᱛᱟ ᱠᱚ ᱟᱭᱟᱨ ᱤᱫᱤ ᱞᱟᱹᱜᱤᱫ, ᱟᱵᱚᱣᱟᱜ ᱡᱟᱹᱛᱤ ᱥᱟᱶᱛᱟ ᱠᱚ ᱢᱟᱲᱟᱝ ᱞᱟᱹᱜᱤᱫ ᱡᱟᱦᱟᱸ ᱛᱤᱱᱟᱹᱜ ᱤᱧ ᱫᱟᱲᱮᱭᱟᱜᱼᱟ, ᱚᱱᱟᱧ ᱪᱷᱩᱴᱟᱹᱣ ᱟᱠᱟᱱᱟ᱾ ᱟᱵᱚ ᱡᱮᱛᱮ ᱵᱚᱱ ᱵᱟᱲᱟᱭᱟ ᱡᱮ ᱵᱷᱟᱨᱚᱛ ᱫᱤᱥᱚᱢ ᱨᱮ ᱟᱭᱢᱟ ᱟᱹᱫᱤᱵᱟᱹᱥᱤ ᱠᱷᱚᱱ ᱥᱟᱱᱛᱟᱲ ᱢᱤᱫ ᱟᱹᱫᱤᱵᱟᱹᱥᱤ, ᱥᱟᱱᱛᱟᱲ ᱠᱚᱫᱚ ᱵᱷᱟᱨᱚᱛ ᱨᱮᱱᱟᱜ ᱵᱷᱤᱱᱟᱹ ᱵᱷᱤᱱᱟᱹ ᱴᱷᱟᱶ ᱨᱮᱵᱚᱱ ᱛᱟᱦᱮᱸ ᱞᱮᱱᱟ, ᱡᱟᱦᱟᱸ ᱱᱤᱛᱚᱜ ᱵᱚᱭᱦᱟ ᱠᱚᱠᱚ ᱦᱮᱡ ᱟᱠᱟᱱᱟ, ᱱᱮᱯᱟᱞ, ᱵᱷᱩᱴᱟᱱ, ᱵᱟᱝᱞᱟᱫᱮᱥ ᱟᱨ ᱟᱵᱚ ᱳᱰᱤᱥᱟ ᱨᱮᱢᱟ, ᱟᱵᱚ ᱵᱷᱟᱨᱚᱛ ᱨᱮᱢᱟ ᱟᱹᱰᱤᱜᱟᱱ ᱯᱚᱱᱚᱛ ᱨᱮ ᱢᱮᱱᱟᱜ ᱠᱚᱣᱟ᱾ ᱠᱮᱵᱚᱞ ᱯᱚᱱᱚᱛ ᱨᱮ ᱥᱩᱢᱩᱝ ᱫᱚ ᱵᱟᱝᱟ, ᱱᱤᱛᱚᱜ ᱫᱩᱧ ᱢᱮᱱᱟ ᱯᱩᱨᱟᱹ ᱵᱷᱟᱨᱚᱛ ᱨᱮᱠᱚ ᱪᱷᱟᱨᱟᱣ ᱮᱱᱟ᱾ ᱢᱟᱨᱟᱝ ᱢᱟᱨᱟᱝ ᱵᱟᱡᱟᱨ ᱠᱚᱨᱮ ᱦᱚᱸ ᱟᱹᱰᱤᱜᱟᱱ ᱟᱵᱚᱨᱮᱱ ᱦᱚᱲ ᱚᱸᱰᱮ ᱪᱟᱞᱟᱜ ᱠᱚ ᱠᱟᱹᱢᱤ ᱠᱟᱱᱟ, ᱟᱠᱚᱣᱟᱜ ᱡᱚᱢᱟᱜ ᱧᱩᱣᱟᱜ ᱠᱚ ᱟᱨᱡᱟᱣᱮᱫ ᱛᱮ ᱜᱤᱫᱽᱨᱟᱹ ᱯᱤᱫᱽᱨᱟᱹ ᱠᱚ ᱯᱟᱲᱦᱟᱣᱮᱫ ᱠᱚᱣᱟ᱾ ᱤᱧ ᱫᱩᱧ ᱢᱮᱱᱟ ᱯᱩᱨᱟᱹ ᱵᱷᱟᱨᱚᱛ ᱡᱟᱠᱟᱛ ᱜᱮ, ᱠᱮᱵᱚᱞ ᱟᱵᱚᱣᱟᱜ ᱛᱤᱱᱟᱹᱜ ᱯᱚᱱᱚᱛ ᱨᱮ ᱡᱟᱦᱟᱸ ᱵᱤᱥᱛᱤ ᱢᱮᱱᱟᱜ ᱵᱚᱱᱟ, ᱵᱟᱹᱠᱤ ᱚᱱᱟ ᱠᱚᱨᱮ ᱦᱚᱸ ᱢᱮᱱᱟᱜ ᱠᱚᱣᱟ᱾ ᱮᱱᱠᱷᱟᱱ ᱟᱵᱚᱣᱟᱜ ᱡᱚ ᱡᱮᱛᱮ ᱠᱷᱚᱱᱟᱜ ᱫᱚ ᱢᱟᱨᱟᱝ ᱥᱚᱝᱠᱷᱟ ᱛᱟᱵᱚ ᱢᱮᱱᱟᱜᱼᱟ, ᱚᱱᱟ ᱦᱤᱥᱟᱹᱵ ᱛᱮ ᱟᱵᱚᱣᱟᱜ ᱫᱚ ᱫᱟᱣ ᱫᱚ ᱢᱮᱱᱟᱜᱼᱟ᱾ 1925 ᱥᱟᱞ ᱨᱮ ᱳᱰᱤᱥᱟ ᱯᱚᱱᱚᱛ ᱢᱚᱭᱩᱨᱵᱷᱚᱸᱡᱽ ᱠᱷᱚᱱᱟᱜ ᱜᱮ, ᱨᱟᱭᱨᱚᱝᱯᱩᱨ ᱠᱷᱚᱱᱟᱜ ᱜᱮ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚᱠᱤᱱ ᱚᱯᱮᱞ ᱞᱮᱱᱟ᱾ ᱟᱨ ᱱᱤᱛᱚᱜ ᱩᱱᱠᱤᱱ ᱟᱵᱚ ᱢᱮᱫ ᱢᱟᱨᱥᱟᱞ ᱠᱤᱱ ᱮᱢ ᱟᱠᱟᱫ ᱵᱚᱱᱟ᱾ ᱚᱞᱪᱤᱠᱤ ᱫᱚ ᱥᱟᱱᱛᱟᱲ ᱠᱚᱣᱟᱜ ᱠᱮᱴᱮᱡ ᱩᱯᱨᱩᱢ ᱠᱟᱱᱟ᱾ ᱡᱮᱜᱮᱛ ᱡᱟᱠᱟᱛ ᱨᱮ ᱥᱟᱱᱛᱟᱲ ᱠᱚᱣᱟᱜ ᱩᱯᱨᱩᱢ ᱫᱚ ᱚᱞᱪᱤᱠᱤ ᱛᱮ ᱦᱩᱭᱩᱜ ᱠᱟᱱᱟ ᱟᱨ ᱚᱞᱪᱤᱠᱤ ᱛᱮᱜᱮ ᱥᱟᱱᱛᱟᱲ ᱠᱚᱣᱟᱜ ᱡᱩᱢᱤᱫ ᱦᱚᱸ ᱦᱩᱭᱩᱜ ᱠᱟᱱᱟ᱾ ᱛᱮᱦᱮᱧ ᱱᱩᱱᱟᱹᱜ ᱦᱚᱲ ᱵᱚ ᱡᱩᱢᱤᱫ ᱟᱠᱟᱱᱟ, ᱱᱚᱣᱟ ᱢᱤᱫᱴᱤᱡ ᱡᱩᱢᱤᱫ ᱫᱟᱲᱮ ᱠᱟᱱᱟ, ᱱᱚᱣᱟ ᱢᱤᱫᱴᱤᱡ ᱡᱩᱢᱤᱫ ᱦᱚᱨ ᱠᱟᱱᱟ᱾ ᱢᱤᱫᱴᱟᱝ ᱞᱤᱯᱤ ᱨᱮᱭᱟᱜ 100 ᱥᱮᱨᱢᱟ ᱢᱟᱱᱟᱣ ᱫᱚ ᱢᱤᱫ ᱱᱟᱜᱟᱢᱟᱱᱟᱜ ᱠᱟᱹᱢᱤ ᱦᱚᱨᱟ ᱠᱟᱱᱟ᱾ ᱱᱚᱣᱟ ᱫᱚ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ ᱠᱟᱱᱟ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱥᱟᱦᱮᱵ ᱠᱚᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱤᱠᱷᱟᱹᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱥᱟᱱᱛᱟᱲᱤ ᱯᱟᱹᱨᱥᱤ ᱨᱮᱱᱟᱜ ᱩᱛᱱᱟᱹᱣ, ᱪᱷᱟᱨᱟᱣ ᱯᱟᱥᱱᱟᱣ ᱟᱨ ᱥᱟᱶᱦᱮᱫ ᱚᱞᱵᱮᱞ ᱟᱭᱢᱟ ᱚᱞᱚᱱᱤᱭᱟᱹ ᱟᱨ ᱞᱟᱥᱮᱨ ᱯᱟᱹᱨᱥᱤ ᱫᱩᱞᱟᱹᱲᱤᱭᱟᱹ ᱠᱚᱣᱟᱜ ᱥᱟᱢᱮᱞᱟᱹᱭ ᱠᱩᱨᱩᱢᱩᱴᱩ ᱛᱮᱜᱮ ᱛᱚᱸᱜᱮ ᱟᱠᱟᱱᱟ᱾ ᱱᱚᱣᱟ ᱨᱮ ᱟᱯᱱᱟᱨᱟᱜ ᱫᱟᱲᱮ ᱡᱟᱹᱱᱤ ᱜᱚᱲᱚ ᱥᱚᱦᱚᱫ ᱮᱢ ᱫᱚ ᱚᱞᱚᱱᱤᱭᱟᱹ ᱟᱨ ᱵᱟᱝ ᱫᱚᱨᱚᱫᱤᱭᱟᱹ ᱜᱚᱢᱠᱮ ᱠᱚᱣᱟᱜ ᱤᱧᱟᱹᱜ ᱚᱱᱛᱚᱨ ᱠᱷᱚᱱ ᱟᱹᱰᱤ ᱟᱹᱰᱤᱧ ᱥᱟᱨᱦᱟᱣᱮᱫ ᱠᱚᱣᱟ᱾ ᱥᱟᱱᱛᱟᱲ ᱯᱟᱹᱨᱥᱤ ᱯᱟᱥᱱᱟᱣ ᱟᱨ ᱢᱟᱱᱛᱟᱱ ᱡᱮᱛᱮ ᱯᱚᱱᱚᱛ ᱨᱤᱱ ᱵᱚᱭᱦᱟ ᱠᱚ, ᱤᱧᱟᱹᱜ ᱦᱚᱸ ᱱᱟᱥᱮᱱᱟᱜ ᱱᱚᱣᱟ ᱯᱟᱹᱨᱥᱤ ᱢᱟᱲᱟᱝ ᱨᱮ ᱵᱟᱝ ᱯᱟᱹᱨᱥᱤ ᱤᱨᱟᱹᱞ ᱫᱷᱟᱯ ᱨᱮ ᱥᱮᱞᱮᱫ ᱨᱮ ᱢᱩᱡᱽ ᱞᱮᱠᱟ ᱱᱟᱥᱮᱱᱟᱜ ᱤᱧ ᱦᱚᱸᱧ ᱜᱚᱲᱚ ᱥᱚᱦᱚᱫ ᱤᱧ ᱮᱢ ᱞᱮᱫ ᱛᱟᱦᱮᱸᱫ᱾ ᱟᱨ ᱡᱮᱛᱮ ᱠᱚᱲᱟᱜ ᱜᱮ ᱟᱹᱰᱤ ᱜᱟᱱ ᱜᱚᱲᱚ ᱥᱚᱦᱚᱫ ᱛᱟᱦᱮᱸ ᱠᱟᱱᱟ᱾ ᱛᱮᱦᱮᱧ ᱟᱹᱰᱤ ᱜᱟᱱ ᱜᱚᱲᱚ ᱥᱚᱦᱚᱫ ᱛᱮ ᱱᱚᱝᱠᱟᱱ ᱡᱩᱢᱤᱫ ᱫᱚᱲ ᱛᱮ, ᱡᱩᱢᱤᱫ ᱫᱚᱲᱟᱜ ᱫᱚ, ᱡᱩᱢᱤᱫ ᱫᱟᱲᱮ ᱫᱚ ᱡᱮᱛᱮ ᱠᱷᱚᱱ ᱢᱟᱨᱟᱝ ᱫᱟᱲᱮ ᱠᱟᱱᱟ᱾ ᱟᱵᱚ ᱵᱟᱵᱚᱱ ᱡᱩᱢᱤᱫᱚᱜᱼᱟ, ᱤᱱᱟᱹ ᱠᱷᱟᱱ ᱫᱚ ᱡᱩᱢᱤᱫ ᱞᱮᱱᱟ ᱵᱚᱱ ᱛᱚᱵᱮ ᱱᱤᱱᱟᱹᱜ ᱰᱷᱮᱨ ᱥᱮᱴᱮᱨ ᱟᱠᱟᱱᱟ᱾ ᱟᱵᱚ ᱡᱩᱢᱤᱫᱚᱜ ᱟᱨ ᱡᱟᱦᱟᱸ ᱟᱵᱚᱣᱟᱜ ᱵᱚᱱ ᱩᱭᱦᱟᱹᱨ ᱟᱠᱟᱫᱼᱟ, ᱱᱚᱰᱮ ᱦᱩᱭᱩᱜ ᱫᱚᱨᱠᱟᱨ, ᱦᱟᱸᱰᱮ ᱦᱩᱭᱩᱜ ᱫᱚᱨᱠᱟᱨ, ᱦᱟᱱᱟ ᱦᱩᱭᱩᱜ ᱫᱚᱨᱠᱟᱨ, ᱱᱟᱣᱟ ᱦᱩᱭᱩᱜ ᱫᱚᱨᱠᱟᱨ, ᱚᱱᱟ ᱦᱚᱸ ᱡᱩᱢᱤᱫ ᱫᱟᱲᱮ ᱟᱹᱰᱤ ᱜᱟᱱ ᱜᱮ ᱞᱟᱹᱠᱛᱤᱜ ᱠᱟᱱᱟ᱾ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱥᱮᱞᱮᱫ ᱮᱱᱟ᱾ ᱤᱱ ᱡᱚᱠᱷᱚᱱ, ᱩᱱ ᱡᱚᱦᱚᱜ ᱵᱟᱡᱽᱯᱮᱭᱤ ᱛᱤᱠᱤᱱ ᱯᱨᱚᱫᱷᱟᱱ ᱢᱚᱱᱛᱨᱤ ᱠᱤᱱ ᱛᱟᱦᱮᱸ ᱠᱟᱱᱟ, ᱤᱧ ᱦᱚᱸ ᱢᱚᱱᱛᱨᱤᱧ ᱛᱟᱦᱮᱸ ᱠᱟᱱᱟ᱾ ᱡᱟᱦᱳ, ᱚᱱᱟ ᱯᱚᱨᱮ ᱦᱩᱭᱮᱱᱟ, ᱚᱱᱟ ᱨᱮᱭᱟᱜ ᱠᱟᱹᱦᱱᱤ ᱡᱚᱛᱚ ᱦᱚᱲ ᱵᱚᱱ ᱵᱟᱲᱟᱭᱟ᱾ ᱟᱨ ᱤᱧ ᱫᱩᱧ ᱢᱮᱱᱟ, ᱟᱨᱦᱚᱸ ᱟᱹᱰᱤ ᱜᱟᱱ ᱜᱮ ᱠᱟᱹᱢᱤ ᱟᱵᱚᱣᱟᱜ ᱢᱮᱱᱟᱜᱼᱟ᱾ ᱱᱤᱛᱚᱜ ᱡᱟᱦᱟᱸ ᱟᱹᱵᱤᱱᱟᱜ ᱱᱩᱠᱤᱱ ᱛᱚᱯᱱᱚ ᱜᱚᱢᱠᱮ ᱛᱤᱠᱤᱱ ᱠᱤᱱ ᱢᱮᱱ ᱠᱮᱜᱼᱟ ᱡᱮ ᱟᱨᱦᱚᱸ ᱟᱵᱚᱨᱤᱱ, ᱠᱮᱵᱚᱞ ᱥᱟᱱᱛᱟᱲ ᱫᱚ ᱟᱵᱚ ᱫᱚᱵᱚᱱ ᱵᱟᱝ ᱠᱟᱱᱟ, ᱟᱵᱚ ᱥᱟᱱᱛᱟᱲ, ᱦᱚ, ᱢᱩᱱᱰᱟᱹ, ᱡᱟᱦᱟᱸ ᱜᱮ ᱢᱮᱱᱟᱜ ᱵᱚᱱᱟ, ᱟᱹᱰᱤ ᱜᱟᱱ ᱜᱮ ᱟᱵᱚ ᱞᱮᱠᱟᱱ, ᱩᱱᱠᱩ ᱠᱚᱦᱚᱸ ᱚᱨ ᱨᱟᱠᱟᱵ, ᱩᱱᱠᱩ ᱠᱚᱦᱚᱸ ᱜᱟᱛᱮ ᱨᱟᱠᱟᱵ, ᱩᱱᱠᱩ ᱠᱚᱦᱚᱸ ᱛᱤᱭᱟᱹᱜ ᱨᱟᱠᱟᱵ ᱟᱹᱰᱤ ᱜᱟᱱ ᱞᱟᱹᱠᱛᱤᱜ ᱠᱟᱱᱟ᱾ ᱛᱚ ᱚᱱᱟ ᱢᱮᱱᱛᱮ ᱤᱧ ᱪᱷᱩᱴᱟᱹᱣ ᱟᱠᱟᱱᱟᱹᱧ᱾ ᱟᱵᱚ ᱡᱮᱛᱮ ᱜᱮᱵᱚᱱ ᱵᱟᱲᱟᱭᱟ ᱱᱤᱛᱚᱜ ᱡᱮᱛᱮ ᱦᱚᱲᱟᱜ ᱤᱱᱠᱞᱩᱥᱤᱵᱷ ᱮ ᱢᱮᱱᱮᱫᱼᱟ, ᱡᱚᱛᱚ ᱦᱚᱲ ᱥᱟᱢᱩᱦᱤᱠ ᱠᱚ ᱯᱚᱨᱤᱵᱚᱨᱛᱚᱱ᱾ ᱟᱢ ᱡᱩᱫᱤ ᱞᱟᱛᱟᱨ ᱨᱤᱱᱤᱡ ᱦᱚᱲ, ᱫᱤᱠᱩ ᱛᱮᱠᱚ ᱢᱮᱱᱟ ᱡᱮ ᱚᱱᱛᱚᱫᱚᱭ, ᱛᱟᱭᱱᱚᱢ ᱨᱮ ᱡᱟᱦᱟᱸᱭ ᱢᱟᱲᱟᱝ ᱛᱟᱭᱚᱢ ᱟᱠᱟᱱᱟ, ᱩᱱᱤ ᱦᱚᱸᱵᱚ ᱜᱟᱛᱮ ᱤᱫᱤᱭᱮᱭᱟ᱾ ᱚᱸᱰᱮ ᱠᱷᱚᱱ ᱵᱚ ᱮᱦᱚᱵᱟ᱾ ᱟᱢ ᱪᱮᱛᱟᱱ ᱠᱷᱚᱱᱮᱢ ᱮᱦᱚᱵᱟ, ᱫᱟᱨᱮᱢ ᱫᱮᱡᱚᱜ ᱠᱷᱟᱱ ᱫᱚ ᱞᱟᱛᱟᱨ ᱠᱷᱚᱱᱟᱜ ᱮᱦᱚᱵ ᱢᱮ᱾ ᱡᱟᱦᱟᱸᱭ ᱞᱟᱛᱟᱨ ᱟᱠᱟᱱᱟ, ᱮᱱᱮ ᱮᱱᱟᱝ ᱪᱮᱛᱟᱱᱮᱢ ᱫᱮᱡ ᱫᱟᱲᱮᱭᱟᱜᱼᱟ᱾ ᱟᱨ ᱪᱮᱛᱟᱱ ᱠᱷᱚᱱᱟᱜ ᱠᱷᱟᱱ ᱫᱚ ᱤᱱᱟᱹ ᱠᱷᱟᱱ ᱫᱚ ᱩᱱᱟᱹᱜ ᱫᱚ ᱵᱟᱭ ᱴᱷᱤᱠᱚᱜᱼᱟ, ᱱᱚᱣᱟ ᱞᱟᱹᱠᱩᱡᱚᱜ ᱜᱮᱭᱟ᱾ ᱫᱚ ᱤᱱᱟᱹ ᱠᱷᱟᱱ ᱟᱹᱰᱤᱜᱟᱱ ᱤᱧ ᱪᱟᱞᱟᱣᱮᱱ ᱯᱚᱨᱮ ᱫᱚ 75 PVTG, particularly vulnerable tribal groups, ᱢᱮᱛᱟ ᱠᱚ ᱠᱟᱹᱱᱟᱹᱧ, ᱟᱯ ᱱᱤᱛᱚᱜ ᱫᱚᱯᱮ ᱢᱟᱱᱟᱣᱮᱫᱼᱟ ᱪᱮᱫ, ᱚᱢᱨᱩᱛ ᱢᱚᱦᱳᱛᱥᱚᱵ ᱯᱮ ᱢᱟᱱᱟᱣᱮᱫᱼᱟ, 75 ᱥᱟᱞ ᱯᱮ ᱢᱟᱱᱟᱣᱮᱫᱼᱟ᱾ 75 ᱜᱚᱴᱟᱝ ᱟᱹᱫᱤᱵᱟᱹᱥᱤ ᱱᱤᱛᱚᱜ ᱦᱚᱸ ᱫᱟᱨᱮ ᱨᱮᱠᱚ ᱫᱮᱡ ᱠᱟᱛᱮ ᱢᱮᱱᱟᱜ ᱠᱚᱣᱟ, ᱢᱚᱧᱪ ᱨᱮ ᱢᱮᱱᱟᱜ ᱠᱚᱣᱟ᱾ ᱡᱟᱭᱜᱟ ᱛᱟᱠᱚ ᱵᱟᱹᱱᱩᱜᱼᱟ, ᱚᱲᱟᱜ ᱛᱟᱠᱚ ᱵᱟᱹᱱᱩᱜᱼᱟ, ᱫᱟᱜ ᱵᱟᱹᱱᱩᱜ ᱟᱱᱟᱝ, ᱡᱚᱢ ᱧᱩ ᱵᱟᱹᱱᱩᱜ ᱟᱱᱟᱝ, ᱞᱩᱜᱽᱲᱤ ᱞᱟᱯᱚ ᱵᱟᱹᱱᱩᱜ ᱟᱱᱟᱝ, ᱟᱨ ᱱᱚᱰᱮ ᱢᱟᱨᱟᱝ ᱵᱟᱴᱟ ᱨᱟᱹᱥᱠᱟᱹ ᱨᱮ ᱨᱚᱢᱚᱡᱽ ᱨᱮᱭᱟᱜ ᱮᱱᱮᱡ ᱥᱮᱨᱮᱧ ᱨᱮᱭᱟᱜ ᱱᱤᱛᱚᱜ ᱫᱚ ᱥᱚᱢᱚᱭ ᱫᱚ ᱵᱟᱝ ᱠᱟᱱᱟ᱾ ᱛᱚ ᱥᱚᱨᱠᱟᱨᱮ ᱟᱸᱡᱚᱢ ᱠᱮᱜᱼᱟ᱾ ᱱᱤᱛᱚᱜ ᱡᱟᱦᱟᱸ ᱜᱮ ᱵᱤᱨ ᱦᱚᱲ ᱠᱚ, ᱡᱟᱦᱟᱸ ᱜᱮ ᱟᱵᱚᱨᱮᱱ ᱢᱮᱱᱟᱜ ᱠᱚᱣᱟ, ᱞᱚᱫᱷᱟ ᱠᱚ, ᱵᱤᱨ ᱦᱚᱲ ᱠᱚ, ᱮᱢᱟᱱ ᱠᱚ ᱛᱮᱢᱟᱱ ᱠᱚ, ᱡᱟᱦᱟᱸ ᱜᱮ ᱞᱟᱛᱟᱨ ᱨᱮ ᱢᱮᱱᱟᱜ ᱠᱚᱣᱟ, ᱩᱱᱠᱩ ᱱᱤᱛᱚᱜ ᱫᱚ ᱢᱤᱥᱚᱱ ᱢᱳᱰ ᱛᱮ 24,000 ᱠᱨᱳᱨ ᱩᱱᱠᱩᱣᱟᱜ ᱧᱩᱛᱩᱢ ᱛᱮ ᱥᱠᱩᱞ ᱵᱮᱱᱟᱜᱼᱟ, ᱫᱟᱜ ᱵᱮᱱᱟᱜᱼᱟ, ᱚᱲᱟᱜ ᱵᱮᱱᱟᱜᱼᱟ, ᱨᱳᱰ ᱨᱟᱥᱛᱟ ᱵᱮᱱᱟᱜᱼᱟ, ᱩᱱᱠᱩᱣᱟᱜ ᱦᱮᱞᱛᱷ ᱠᱮᱭᱟᱨᱚᱜᱼᱟ, ᱮᱢᱟᱱᱚᱜᱼᱟ, ᱛᱮᱢᱟᱱᱚᱜᱼᱟ᱾ ᱱᱤᱛᱚᱜ ᱫᱚ ᱢᱮᱛᱟ ᱠᱚᱣᱟᱧ, ᱩᱱᱠᱩ ᱫᱚ ᱵᱟᱠᱚ ᱵᱟᱲᱟᱭᱟ᱾ ᱛᱮᱦᱮᱧ ᱡᱩᱫᱤ ᱥᱚᱨᱠᱟᱨ ᱚᱲᱟᱜ ᱮ ᱢᱮᱱᱮᱜᱼᱟ, PM, ᱪᱮᱫ ᱠᱚ ᱢᱮᱛᱟᱜᱼᱟ, ᱦᱟᱣᱩᱥ ᱵᱮᱱᱟᱜ ᱠᱟᱱᱟ, ᱢᱮᱛᱟ ᱠᱚᱣᱟᱧ, ᱩᱱᱤ ᱫᱚ ᱵᱟᱭ ᱵᱟᱲᱟᱭᱟ ᱚᱠᱟ ᱠᱷᱚᱱᱟᱜ ᱥᱤᱨᱢᱤᱴ ᱦᱤᱡᱩᱜᱼᱟ, ᱚᱠᱟ ᱠᱷᱚᱱᱟᱜ ᱦᱤᱡᱩᱜᱼᱟ ᱪᱷᱚᱲ ᱦᱤᱡᱩᱜᱼᱟ, ᱚᱠᱟ ᱠᱷᱚᱱᱟᱜ ᱜᱤᱛᱤᱞ ᱦᱤᱡᱩᱜᱼᱟ, ᱚᱠᱟ ᱠᱷᱚᱱᱟᱜ ᱢᱤᱥᱛᱨᱤ ᱟᱹᱜᱩᱭᱟ, ᱚᱠᱟ ᱠᱷᱚᱱᱟᱜ ᱪᱮᱫ ᱟᱹᱜᱩᱭᱟ, ᱮᱢᱟᱱ ᱛᱮᱭᱟᱜ᱾ ᱩᱱᱤ ᱡᱩᱫᱤ DBT ᱯᱮ ᱵᱷᱮᱡᱟᱭᱟ, ᱩᱱᱤ ᱫᱚ ᱟᱫᱷᱟ ᱦᱚᱸ ᱵᱟᱭ ᱠᱚᱨᱟᱣ ᱫᱟᱲᱮᱭᱟᱜᱼᱟ᱾ ᱟᱯᱮᱭᱟᱜ ᱡᱚ ᱠᱟᱹᱢᱤ ᱦᱚᱨᱟ ᱪᱮᱧᱡᱽ ᱯᱮ᱾ ᱢᱮᱛᱟ ᱠᱚᱣᱟᱧ, ᱢᱤᱥᱚᱱ ᱢᱳᱰ ᱛᱮ ᱵᱮᱱᱟᱣ, ᱟᱯᱮ ᱜᱮ ᱵᱮᱱᱟᱣᱟᱭ ᱯᱮ, ᱟᱨ ᱚᱸᱰᱮ ᱯᱩᱨᱟᱹ ᱫᱟᱜ ᱠᱚ, ᱞᱟᱭᱤᱴ ᱠᱚ, ᱮᱢᱟᱱ ᱛᱮᱢᱟᱱ ᱡᱟᱦᱟᱸ ᱡᱟᱦᱟᱸ ᱮᱢ ᱨᱮᱭᱟᱜ ᱠᱟᱛᱷᱟ, ᱯᱩᱭᱥᱟᱹ ᱟᱞᱚᱯᱮ ᱮᱢᱟᱭ᱾ ᱪᱮᱠᱟᱛᱮ ᱱᱤᱛᱚᱜ ᱦᱚᱸ ᱟᱞᱮᱨᱮᱱ ᱦᱚᱲ ᱫᱚᱠᱚ ᱜᱤᱫᱽᱨᱟᱹ ᱜᱮᱭᱟ᱾